ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱢᱳᱴᱤᱵᱷᱮᱥᱚᱱᱟᱞ ᱵᱷᱤᱰᱤᱭᱳ, ᱥᱮ ᱡᱟᱦᱟᱸ ᱵᱷᱤᱰᱤᱭᱳ ᱧᱮᱞ ᱠᱟᱛᱮ ᱥᱮ ᱡᱟᱦᱟᱸ ᱠᱟᱹᱦᱱᱤ ᱟᱸᱡᱚᱢ ᱠᱟᱛᱮ ᱟᱵᱚ ᱥᱤᱠᱷᱱᱟᱹᱛ ᱵᱚᱱ ᱧᱟᱢᱟ, ᱚᱱᱠᱟᱱᱟᱜ ᱵᱷᱤᱰᱤᱭᱳ ᱛᱮᱦᱮᱧ ᱫᱚᱧ ᱟᱹᱜᱩ ᱟᱠᱟᱫᱼᱟ᱾ ᱧᱮᱞ ᱛᱟᱵᱚᱱ ᱯᱮ, ᱢᱤᱫᱴᱟᱝ ᱠᱟᱹᱦᱱᱤᱧ ᱩᱫᱩᱜ ᱟᱵᱚᱱᱟ, ᱚᱱᱟ ᱠᱟᱹᱦᱱᱤ ᱵᱚᱱ ᱧᱮᱞᱟ᱾ ᱠᱟᱹᱦᱱᱤ ᱛᱟᱞᱟ ᱛᱮᱜᱮ ᱟᱵᱚ ᱵᱚᱱ ᱥᱤᱠᱷᱱᱟᱹᱛ ᱵᱚᱱ ᱧᱟᱢᱟ᱾ ᱢᱤᱫᱴᱟᱝ ᱠᱟᱹᱦᱱᱤᱧ ᱟᱸᱡᱚᱢ ᱟᱵᱚᱱ ᱠᱟᱱᱟ, ᱚᱱᱟ ᱫᱚ ᱦᱩᱭᱩᱜ ᱠᱟᱱᱟ ᱥᱟᱠᱟᱢ ᱪᱮᱬᱮ ᱟᱨ ᱦᱟᱹᱛᱤᱭᱟᱜ ᱠᱟᱹᱦᱱᱤ᱾ ᱢᱤᱫᱴᱟᱝ ᱵᱩᱨᱩ ᱛᱟᱦᱮᱸ ᱠᱟᱱᱟ, ᱚᱱᱟ ᱵᱩᱨᱩ ᱟᱲᱮ ᱨᱮᱜᱮ ᱵᱟᱨᱭᱟ ᱥᱟᱨᱡᱚᱢ ᱫᱟᱨᱮ ᱛᱟᱦᱮᱸ ᱠᱟᱱᱟ᱾ ᱟᱨ ᱚᱱᱟ ᱥᱟᱨᱡᱚᱢ ᱫᱟᱨᱮ ᱨᱮᱫᱚ ᱵᱟᱨᱭᱟ ᱥᱟᱠᱟᱢ ᱪᱮᱬᱮ ᱠᱤᱱ ᱛᱩᱠᱟᱹ ᱞᱮᱫ ᱛᱟᱦᱮᱸᱜᱼᱟ, ᱡᱟᱦᱟᱸᱭ ᱫᱚ ᱱᱩᱠᱤᱱ ᱵᱚᱱ ᱧᱮᱧᱟᱢᱮᱫ ᱠᱤᱱᱟ᱾ ᱟᱨ ᱚᱱᱟ ᱨᱮᱫᱚ ᱵᱟᱨᱭᱟ ᱦᱚᱯᱚᱱ ᱠᱤᱱ ᱦᱚᱯᱚᱱ ᱞᱮᱫ ᱠᱤᱱᱟ ᱟᱹᱠᱤᱱᱟᱜ ᱛᱩᱠᱟᱹ ᱨᱮ᱾ ᱢᱮᱱᱠᱷᱟᱱ ᱢᱤᱫᱴᱟᱝ ᱦᱟᱹᱛᱤ ᱦᱮᱡ ᱮᱱᱟᱭ ᱟᱨ ᱚᱱᱟ ᱫᱟᱨᱮ ᱨᱮ ᱟᱹᱰᱤ ᱡᱳᱨᱮ ᱜᱟᱥᱟᱜ ᱠᱟᱱ ᱛᱟᱦᱮᱸᱜᱼᱟ᱾ ᱜᱟᱥᱟᱜ ᱠᱟᱱ ᱠᱷᱟᱱᱮ ᱱᱩᱠᱤᱱ ᱥᱟᱠᱟᱢ ᱪᱮᱬᱮ ᱠᱤᱱ ᱱᱮᱦᱚᱨ ᱟᱫᱮᱭᱟ, ᱢᱮᱛᱟᱭ ᱠᱟᱱᱟ ᱠᱤᱱ, "ᱦᱟᱹᱛᱤ ᱨᱟᱡᱟ, ᱟᱞᱚᱢ ᱜᱟᱥᱟᱜᱼᱟ, ᱟᱹᱞᱤᱧ ᱨᱤᱱ ᱵᱩᱥᱟᱹᱜ ᱢᱮᱱᱟᱜ ᱠᱤᱱᱟ ᱟᱨ ᱟᱹᱰᱤ ᱡᱳᱨ ᱫᱟᱨᱮ ᱦᱤᱞᱟᱹᱜ ᱠᱟᱱᱟ, ᱟᱨ ᱟᱢ ᱩᱱᱟᱹᱜ ᱮᱢ ᱜᱟᱥᱟᱣ ᱞᱮᱱᱠᱷᱟᱱ ᱫᱚ ᱟᱹᱞᱤᱧ ᱨᱤᱱ ᱦᱚᱯᱚᱱ ᱦᱚᱸᱠᱤᱱ ᱧᱩᱨᱩᱜᱼᱟ ᱟᱨ ᱠᱤᱱ ᱜᱩᱡᱩᱜᱼᱟ᱾" ᱦᱟᱹᱛᱤ ᱢᱮᱱᱮᱫᱼᱟᱭ, "ᱦᱮᱸ, ᱤᱧ ᱫᱩᱧ ᱜᱟᱥᱟᱜ ᱜᱮᱭᱟ, ᱟᱹᱵᱤᱱ ᱪᱮᱫ ᱵᱤᱱ ᱪᱤᱠᱟᱹᱭᱤᱧᱟ?" ᱩᱱ ᱚᱠᱛᱚ ᱱᱩᱠᱤᱱ ᱥᱟᱠᱟᱢ ᱪᱮᱬᱮ ᱠᱤᱱ ᱢᱮᱢᱮᱱ ᱠᱟᱱᱟ ᱡᱮ, "ᱦᱟᱹᱛᱤ ᱨᱟᱡᱟ, ᱱᱮᱦᱚᱨᱮᱫ ᱢᱮᱭᱟᱞᱤᱧ, ᱱᱟᱯᱟᱭ ᱛᱮᱞᱤᱧ ᱱᱮᱦᱚᱨᱟᱢ ᱠᱟᱱᱟ ᱡᱮ ᱟᱞᱚᱢ ᱜᱟᱥᱟᱜᱼᱟ, ᱟᱹᱞᱤᱧ ᱨᱤᱱ ᱦᱚᱯᱚᱱ ᱠᱤᱱ ᱧᱩᱨᱩᱜᱼᱟ, ᱟᱹᱰᱤ ᱡᱳᱨ ᱫᱟᱨᱮ ᱦᱤᱞᱟᱹᱜ ᱠᱟᱱᱟ, ᱟᱹᱞᱤᱧ ᱨᱤᱱ ᱦᱚᱯᱚᱱ ᱠᱤᱱ ᱜᱚᱡ ᱩᱛᱟᱹᱨᱚᱜᱼᱟ᱾" ᱦᱟᱹᱛᱤ ᱢᱮᱱᱮᱫᱼᱟᱭ, "ᱟᱯᱮ ᱱᱚᱝᱠᱟᱱ ᱠᱟᱹᱴᱤᱡ ᱠᱟᱹᱴᱤᱡ ᱡᱤᱭᱟᱹᱞᱤ ᱛᱟᱦᱮᱸ ᱠᱟᱛᱮ ᱫᱚ ᱪᱮᱫ?" ᱩᱱ ᱚᱠᱛᱚ ᱥᱟᱠᱟᱢ ᱪᱮᱬᱮ ᱠᱤᱱ ᱢᱮᱱᱮᱫᱼᱟ, "ᱱᱮᱦᱚᱨ ᱠᱮᱫ ᱢᱮᱭᱟᱞᱤᱧ, ᱵᱟᱢ ᱟᱸᱡᱚᱢᱮᱜᱼᱟ, ᱟᱢ ᱦᱚᱸᱞᱤᱧ ᱦᱤᱞᱟᱹᱣ ᱜᱚᱫ ᱠᱟᱢᱟ᱾" ᱦᱟᱹᱛᱤ ᱢᱮᱱᱮᱫᱼᱟ, "ᱦᱮᱸ, ᱟᱹᱵᱤᱱ ᱪᱮᱬᱮ ᱤᱧ ᱵᱤᱱ ᱦᱤᱞᱟᱹᱣ ᱫᱟᱲᱮᱭᱟᱹᱧᱟ?" ᱩᱱ ᱚᱠᱛᱚ ᱪᱮᱬᱮ ᱠᱤᱱ ᱢᱮᱱ ᱠᱟᱱᱟ, "ᱦᱮᱸ, ᱟᱢ ᱞᱤᱧ ᱦᱤᱞᱟᱹᱣ ᱫᱟᱲᱮᱭᱟᱢᱟ᱾" ᱟᱫᱚ ᱦᱟᱹᱛᱤ ᱢᱮᱢᱮᱱ ᱠᱟᱱᱟ, "ᱢᱟᱥᱮ ᱦᱤᱞᱟᱹᱣᱤᱧ ᱵᱤᱱ᱾" ᱩᱱ ᱚᱠᱛᱚ ᱩᱱᱠᱤᱱ ᱥᱟᱠᱟᱢ ᱪᱮᱬᱮ ᱫᱚ ᱦᱟᱹᱛᱤᱭᱟᱜ ᱞᱩᱛᱩᱨ ᱨᱮᱠᱤᱱ ᱵᱚᱞᱚᱭᱮᱱᱟ ᱟᱨ ᱠᱤᱱ ᱯᱷᱟᱫ ᱯᱷᱟᱫᱟᱣ ᱠᱮᱫᱮᱭᱟ᱾ ᱯᱷᱟᱫ ᱯᱷᱟᱫᱟᱣ ᱠᱮᱫᱮ ᱠᱷᱟᱱ ᱠᱤᱱ ᱦᱟᱹᱛᱤ ᱫᱚ ᱜᱷᱚᱞᱴᱟᱣ ᱟᱛᱮᱫ ᱟᱹᱰᱤ ᱡᱳᱨᱮ ᱨᱟᱜ ᱠᱮᱜᱼᱟ ᱟᱨ ᱥᱩᱸᱰ ᱠᱚ ᱟᱹᱰᱤ ᱡᱳᱨᱮ ᱛᱟᱣᱟᱜ ᱠᱮᱫ ᱛᱟᱭᱟ, ᱦᱟᱱᱛᱮ ᱱᱟᱛᱮᱭᱮᱱᱟᱭ᱾ ᱩᱱ ᱚᱠᱛᱚ ᱱᱮᱦᱚᱨᱮᱫ ᱠᱤᱱᱟᱭ, ᱨᱟᱜ ᱟᱛᱮ ᱱᱮᱦᱚᱨ ᱡᱚᱝ ᱠᱟᱱᱟᱭ ᱦᱟᱹᱛᱤ, ᱢᱮᱱᱮᱜᱼᱟᱭ, "ᱛᱮᱦᱮᱧ ᱠᱷᱚᱱ ᱫᱚ ᱤᱧ ᱫᱚ ᱟᱹᱵᱤᱱᱟᱜ ᱫᱟᱨᱮ ᱫᱚ ᱟᱫᱚ ᱛᱤᱥ ᱦᱚᱸ ᱵᱟᱹᱧ ᱦᱤᱞᱟᱹᱣᱟ, ᱟᱹᱵᱤᱱ ᱚᱰᱚᱠᱚᱜ ᱵᱤᱱ, ᱤᱧ ᱱᱮᱦᱚᱨᱮᱫ ᱵᱤᱱᱟ, ᱤᱧᱟᱹᱜ ᱞᱩᱛᱩᱨ ᱠᱷᱚᱱᱟᱜ ᱚᱰᱚᱠᱚᱜ ᱵᱤᱱ᱾" ᱩᱱ ᱚᱠᱛᱚ ᱩᱱᱠᱤᱱ ᱥᱟᱠᱟᱢ ᱪᱮᱬᱮ ᱠᱤᱱ ᱢᱮᱛᱟᱭ ᱠᱟᱱᱟ, "ᱪᱮᱞᱮ, ᱢᱮᱛᱟᱢ ᱠᱟᱱᱟᱞᱤᱧ ᱥᱮ, ᱟᱢ ᱦᱚᱸᱞᱤᱧ ᱦᱤᱞᱟᱹᱣ ᱜᱚᱫ ᱠᱟᱢᱟ" ᱢᱮᱱᱛᱮ᱾ ᱩᱱ ᱚᱠᱛᱚ ᱦᱟᱹᱛᱤ ᱱᱮᱦᱚᱨ ᱮᱱᱟᱭ ᱡᱮ, "ᱵᱟᱝᱟ, ᱛᱮᱦᱮᱧ ᱠᱷᱚᱱᱟᱜ ᱟᱯᱮᱭᱟᱜ ᱫᱟᱨᱮ ᱛᱤᱥ ᱦᱚᱸ ᱵᱟᱹᱧ ᱦᱤᱞᱟᱹᱣᱟ, ᱥᱮ ᱟᱯᱮ ᱠᱟᱹᱴᱤᱡ ᱡᱤᱭᱟᱹᱞᱤ ᱫᱚ ᱛᱤᱥ ᱦᱚᱸ ᱠᱟᱹᱴᱤᱡ ᱫᱚ ᱵᱟᱹᱧ ᱢᱚᱱᱮ ᱯᱮᱭᱟ" ᱢᱮᱱᱛᱮ᱾ ᱚᱱᱟᱛᱮ ᱱᱚᱣᱟ ᱠᱟᱹᱦᱱᱤ ᱛᱮᱫᱚ ᱵᱩᱡᱷᱟᱹᱜ ᱠᱟᱱᱟ ᱠᱤ ᱱᱩᱱ ᱢᱟᱨᱟᱝ ᱦᱚᱲ ᱦᱟᱹᱛᱤ ᱩᱱᱟᱹᱜ ᱫᱟᱲᱮ ᱛᱟᱦᱮᱱ ᱛᱩᱞᱩᱡ ᱨᱮᱦᱚᱸ ᱱᱩᱠᱤᱱ ᱥᱟᱠᱟᱢ ᱪᱮᱬᱮ ᱠᱤᱱ ᱦᱤᱞᱟᱹᱣ ᱜᱚᱫ ᱠᱟᱫᱮᱭᱟ᱾ ᱪᱮᱫ ᱞᱮᱠᱟ ᱨᱮᱠᱤᱱ ᱦᱤᱞᱟᱹᱣ ᱠᱮᱫᱮᱭᱟ? ᱟᱹᱠᱤᱱᱟᱜ ᱵᱩᱨᱫᱷᱤ ᱫᱟᱲᱮ ᱛᱮ᱾ ᱚᱱᱟ ᱛᱮᱠᱚ ᱢᱮᱱᱟ, ᱚᱠᱚᱭ ᱦᱚᱸ ᱟᱞᱚᱢ ᱯᱚᱥᱲᱟᱭᱮᱭᱟ᱾ ᱥᱟᱱᱟᱢ ᱦᱚᱲ ᱜᱮ ᱡᱟᱦᱟᱸᱭ ᱵᱟᱝ ᱡᱟᱦᱟᱱᱟᱜ ᱵᱩᱫᱽᱫᱷᱤ ᱢᱮᱱᱟᱜ ᱛᱟᱭᱟ, ᱩᱱᱤ ᱚᱱᱟᱛᱮ ᱟᱢᱮ ᱦᱟᱨᱟᱣ ᱢᱮᱜᱮᱭᱟ᱾ ᱱᱚᱣᱟ ᱠᱟᱹᱦᱱᱤ ᱠᱷᱚᱱ ᱫᱚ ᱱᱚᱣᱟ ᱜᱮ ᱥᱤᱠᱷᱱᱟᱹᱛ᱾ ᱱᱚᱣᱟ ᱠᱟᱹᱦᱱᱤ ᱛᱟᱞᱟ ᱛᱮᱫᱚ ᱱᱚᱣᱟ ᱜᱮ ᱥᱤᱠᱷᱱᱟᱹᱛ ᱧᱟᱢᱚᱜ ᱠᱟᱱᱟ ᱡᱮ ᱚᱠᱚᱭ ᱦᱚᱸ ᱟᱞᱚᱢ ᱯᱚᱥᱲᱟᱭᱮᱭᱟ ᱥᱮ ᱚᱠᱚᱭ ᱦᱚᱸ ᱱᱚᱝᱠᱟ ᱱᱟᱪᱟᱨ ᱱᱤᱫᱷᱟᱹᱱ ᱫᱚ ᱟᱞᱚᱢ ᱢᱚᱱᱮᱭᱟ᱾ ᱩᱱᱤ ᱦᱚᱲ ᱴᱷᱮᱱ ᱜᱮ ᱢᱤᱫ ᱫᱤᱱ ᱦᱤᱞᱳᱜ ᱟᱢᱟᱜ ᱠᱟᱹᱢᱤ ᱯᱟᱲᱟᱜᱼᱟ ᱥᱮ ᱟᱸᱥᱚᱜ ᱜᱮᱭᱟᱢ ᱢᱮᱱᱛᱮ᱾ ᱛᱮᱦᱮᱧ ᱱᱚᱣᱟ ᱫᱷᱟᱹᱨᱛᱤ ᱨᱮ ᱚᱠᱚᱭ ᱦᱚᱸ ᱱᱚᱝᱠᱟ ᱫᱚ ᱡᱷᱚᱛᱚᱣᱟᱜ ᱛᱮᱫᱚ ᱯᱩᱨᱚᱱ ᱵᱟᱹᱱᱩᱜ ᱵᱚᱱᱟ᱾ ᱡᱟᱦᱟᱸ ᱴᱷᱮᱱ ᱵᱟᱝ ᱡᱟᱦᱟᱱᱟᱜ ᱵᱚᱱ ᱟᱸᱥᱚᱜ ᱜᱮᱭᱟ ᱥᱮ ᱡᱟᱦᱟᱸᱭ ᱦᱚᱲ ᱜᱮ ᱟᱵᱚᱣᱟᱜ ᱠᱟᱹᱢᱤ ᱨᱮ ᱞᱟᱜᱟᱜ ᱜᱮᱭᱟᱭ᱾ ᱚᱱᱟᱛᱮ ᱱᱚᱣᱟ ᱠᱟᱹᱦᱱᱤ ᱛᱟᱞᱟᱛᱮ ᱱᱚᱣᱟ ᱜᱮ ᱥᱤᱠᱷᱱᱟᱹᱛ ᱧᱟᱢᱚᱜ ᱠᱟᱱᱟ ᱡᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱥᱟᱱᱟᱢ ᱵᱚᱱ ᱥᱚᱢᱟᱱ ᱜᱮᱭᱟ᱾ ᱟᱨ ᱚᱠᱚᱭ ᱦᱚᱸ ᱚᱱᱠᱟᱱ ᱢᱮᱫ ᱛᱮ ᱥᱮ ᱚᱱᱠᱟᱱ ᱱᱚᱡᱚᱨ ᱛᱮᱫᱚ ᱟᱞᱚᱵᱚᱱ ᱧᱮᱞ ᱠᱚᱢᱟ ᱥᱮ ᱚᱱᱠᱟ ᱫᱚ ᱟᱞᱚᱵᱚᱱ ᱢᱚᱱᱮ ᱠᱚᱢᱟ᱾ ᱟᱢᱟᱜ ᱫᱤᱱ ᱛᱮᱦᱮᱧ ᱵᱮᱥ ᱢᱮᱱᱟᱜᱼᱟ, ᱜᱟᱯᱟ ᱟᱢᱟᱜ ᱫᱤᱱ ᱵᱮᱥ ᱛᱟᱦᱮᱱᱟ ᱵᱟᱝ ᱛᱟᱦᱮᱱᱟ, ᱚᱱᱟ ᱫᱚ ᱵᱟᱵᱚ ᱧᱮᱞ ᱫᱚᱦᱚ ᱠᱟᱜᱼᱟ᱾ ᱛᱮᱦᱮᱧ ᱱᱚᱝᱠᱟ ᱢᱮᱱᱟᱜ ᱢᱮᱭᱟ, ᱜᱟᱯᱟ ᱦᱚᱸ ᱱᱚᱝᱠᱟᱢ ᱛᱟᱦᱮᱱᱟ, ᱚᱱᱟ ᱫᱚ ᱜᱮᱨᱮᱱᱴᱤ ᱫᱚ ᱵᱟᱹᱱᱩᱜᱼᱟ᱾ ᱚᱱᱟᱛᱮ ᱥᱟᱱᱟᱢ ᱦᱚᱲ ᱜᱮ ᱥᱚᱢᱟᱱ ᱢᱮᱫ ᱛᱮᱵᱚᱱ ᱧᱮᱞ ᱠᱚᱢᱟ ᱥᱮ ᱜᱚᱲᱚ ᱜᱚᱯᱚᱲᱚ ᱵᱚᱱ ᱛᱟᱦᱮᱱ ᱢᱟ᱾ ᱟᱨ ᱛᱚᱵᱮᱱᱟ ᱢᱤᱫᱴᱟᱝ ᱱᱚᱣᱟ ᱫᱷᱟᱹᱨᱛᱤ ᱨᱮ ᱱᱟᱯᱟᱭ ᱢᱤᱫᱴᱟᱝ ᱢᱟᱹᱱᱢᱤ ᱢᱮᱱᱛᱮ ᱵᱚᱱ ᱞᱮᱠᱷᱟᱜᱼᱟ᱾ ᱚᱱᱟ ᱠᱚ ᱢᱮᱱ ᱠᱟᱛᱮ ᱜᱮ ᱢᱟ ᱥᱟᱱᱟᱢ ᱠᱚ ᱡᱚᱦᱟᱨ᱾